ᱨᱟᱱᱤᱯᱩᱠᱷᱨᱤ ᱨᱤᱱ ᱢᱚᱬᱮ ᱜᱚᱴᱟᱝ ᱴᱩᱣᱟᱹᱨ ᱜᱤᱫᱟᱹᱨ ᱦᱚᱞᱟ ᱵᱟᱨᱤᱯᱚᱫᱟ CWC ᱨᱤᱱ ᱚᱫᱷᱤᱠᱟᱨᱤ ᱠᱚ ᱦᱮᱡ ᱠᱟᱛᱮ ᱩᱱᱠᱩ ᱜᱤᱫᱟᱹᱨ ᱠᱚ ᱨᱮᱥᱠᱤᱭᱩ ᱤᱫᱤ ᱟᱠᱟᱫ ᱠᱚᱣᱟ᱾ ବାରିପଦାରୁ ଆମେ ଆଜି ତିନିଟି ଛୁଆ ରେସ୍କ୍ୟୁ କରିଥିଲୁ। ଶରତ କପ୍ତିପଦା ଅଞ୍ଚଳରୁ, ତାଙ୍କର ବାପା ମା ଚାଲିଯିବା ପରେ ସେମାନେ ଶିଶୁ ମଙ୍ଗଳ ସମିତିରେ ପ୍ରଡ୍ୟୁସ୍ ହେଇଥିଲେ। ଆଉ ତାଙ୍କୁ ଆମେ ଆମର ଶିଶୁ ମଙ୍ଗଳ ସମିତିରେ ଥିବା ଆଶ୍ରମରେ, ଆମେ ଝିଅମାନଙ୍କ ପାଇଁ ଯେଉଁ ଆଶ୍ରମ ଅଛି, ସେଠି ଥଇଥାନ କରିଥିଲୁ। ᱵᱟᱨᱥᱤᱧ ᱢᱟᱲᱟᱝ ᱨᱮ ᱠᱷᱚᱵᱚᱨ ᱵᱚ ᱯᱟᱥᱱᱟᱣ ᱞᱮᱜᱼᱟ, ᱢᱚᱬᱮ ᱜᱚᱴᱟᱝ ᱴᱩᱣᱟᱹᱨ ᱜᱤᱫᱟᱹᱨ ᱢᱮᱨᱚᱢ ᱜᱩᱯᱤ ᱠᱟᱛᱮᱫ ᱠᱚ ᱟᱹᱥᱩᱞᱚᱜ ᱠᱟᱱᱟ, ᱢᱮᱱᱫᱚ ᱢᱮᱨᱚᱢ ᱜᱩᱯᱤ ᱠᱟᱛᱮᱫ ᱠᱚ ᱟᱹᱥᱩᱞᱚᱜ ᱠᱟᱱᱟ᱾ ᱨᱟᱵᱟᱝ ᱨᱮ ᱩᱭᱩᱱ ᱞᱟᱹᱜᱤᱫ ᱠᱚᱢᱚᱲ ᱵᱟᱹᱱᱩᱜᱼᱟ, ᱪᱮ ᱨᱟᱵᱟᱝ ᱨᱮ ᱦᱚᱨᱚᱜᱚᱜ ᱞᱟᱹᱜᱤᱫ ᱫᱚᱛᱚ ᱯᱮᱱᱴ ᱦᱚᱸ ᱵᱟᱹᱱᱩᱜᱼᱟ᱾ ᱱᱚᱝᱠᱟᱱ ᱚᱵᱚᱥᱛᱟ ᱨᱮ ᱱᱩᱠᱩ ᱢᱚᱬᱮ ᱜᱚᱴᱟᱝ ᱴᱩᱣᱟᱹᱨ ᱜᱤᱫᱟᱹᱨ ᱠᱚ ᱛᱟᱦᱮᱱ ᱠᱟᱱ ᱛᱟᱦᱮᱸ ᱫᱚ᱾ ᱱᱚᱣᱟ ᱠᱷᱚᱵᱚᱨ ᱩᱰᱤᱭᱟᱹ ᱱᱤᱭᱩᱡᱽ ᱠᱚᱨᱮ ᱦᱚᱸ ᱯᱟᱥᱱᱟᱣ ᱮᱱᱟ᱾ ᱱᱚᱝᱠᱟ ᱯᱟᱥᱱᱟᱣᱮᱱ ᱛᱟᱭᱚᱢ ᱦᱚᱞᱟ ᱵᱟᱨᱤᱯᱚᱫᱟ ᱠᱷᱚᱱ ᱡᱟᱦᱟᱸ ᱫᱚ ᱥᱤᱥᱩ ᱢᱚᱝᱜᱚᱞ ᱥᱚᱢᱤᱛᱤ ᱨᱤᱱ ᱚᱫᱷᱤᱠᱟᱨᱤ ᱠᱚ ᱦᱮᱡ ᱠᱟᱛᱮᱫ ᱩᱱᱠᱩ ᱜᱤᱫᱟᱹᱨ ᱠᱚ ᱤᱫᱤ ᱟᱠᱟᱫ ᱠᱚᱣᱟ᱾ ᱜᱷᱚᱴᱚᱱᱟ ᱵᱚ ᱵᱟᱲᱟᱭ ᱟᱠᱟᱫ ᱜᱮᱭᱟ, ᱢᱚᱭᱩᱨᱵᱷᱚᱸᱡᱽ ᱦᱚᱱᱚᱛ ᱨᱮᱱᱟᱝ ᱠᱚᱯᱛᱤᱯᱚᱫᱟ ᱵᱚᱱᱚᱛ ᱨᱮᱱᱟᱝ ᱨᱟᱱᱤᱯᱩᱠᱷᱨᱤ ᱯᱚᱧᱪᱟᱭᱮᱛ ᱪᱮ ᱨᱟᱱᱤᱯᱩᱠᱷᱨᱤ ᱟᱹᱛᱩ ᱨᱮᱱᱟᱝ ᱯᱨᱚᱫᱷᱟᱱ ᱥᱟᱹᱦᱤ ᱨᱤᱱ ᱱᱩᱠᱩ ᱢᱚᱬᱮ ᱜᱚᱴᱟᱝ ᱴᱩᱣᱟᱹᱨ ᱜᱤᱫᱟᱹᱨ᱾ ᱱᱩᱠᱩ ᱜᱤᱫᱟᱹᱨ ᱨᱤᱱ ᱵᱟᱵᱟ ᱠᱨᱩᱯᱟ ᱥᱤᱝ 2 ᱥᱮᱨᱢᱟ ᱢᱟᱲᱟᱝ ᱨᱮ ᱵᱚᱸᱜᱟ ᱫᱤᱥᱚᱢ ᱞᱮᱱᱟ ᱟᱨ ᱱᱩᱠᱩ ᱨᱤᱱ ᱟᱭᱳ 2 ᱪᱟᱸᱫᱚ ᱢᱟᱲᱟᱝ ᱨᱮ ᱵᱚᱸᱜᱟ ᱫᱤᱥᱚᱢ ᱮᱱᱟ᱾ ᱤᱱᱟᱹ ᱛᱟᱭᱚᱢ ᱠᱷᱟᱱ ᱜᱮ ᱱᱩᱠᱩ ᱜᱤᱫᱟᱹᱨ ᱦᱟᱸᱰᱮ ᱱᱟᱰᱮ ᱱᱟᱞᱦᱟ ᱛᱩᱢᱟᱹᱞ ᱠᱟᱛᱮᱫ ᱟᱨ ᱵᱟᱝᱠᱷᱟᱱ ᱚᱠᱚᱭ ᱠᱚᱭᱤᱡ ᱢᱮᱨᱚᱢ ᱜᱩᱯᱤ ᱠᱟᱛᱮᱫ, ᱮᱴᱟᱜ ᱚᱲᱟᱜ ᱨᱮ ᱵᱟᱹᱴᱤ ᱞᱚᱴᱟ ᱜᱟᱥᱟᱣ ᱠᱟᱛᱮᱫ ᱟᱨ ᱵᱟᱝᱠᱷᱟᱱ ᱡᱚᱢᱟᱜ ᱧᱟᱢᱚᱜ ᱠᱟᱱᱟ ᱢᱮᱱᱛᱮ ᱥᱠᱩᱞ ᱚᱝᱜᱚᱱᱵᱟᱲᱤ ᱠᱚ ᱥᱮᱱᱚᱜᱼᱟ ᱟᱨ ᱚᱸᱰᱮ ᱡᱚᱢ ᱠᱟᱛᱮ ᱠᱚ ᱟᱹᱥᱩᱞᱚᱜ ᱠᱟᱱ ᱛᱟᱦᱮᱸ ᱫᱚ᱾ ᱱᱚᱝᱠᱟᱱ ᱚᱵᱚᱥᱛᱟ ᱨᱮ ᱱᱩᱠᱩ ᱜᱤᱫᱟᱹᱨ ᱠᱚ ᱛᱟᱦᱮᱸ ᱠᱟᱱᱟ᱾ ᱱᱚᱣᱟ ᱠᱷᱚᱵᱚᱨ ᱜᱮ ᱯᱟᱥᱱᱟᱣᱮᱱ ᱛᱟᱭᱚᱢ ᱵᱟᱨᱤᱯᱚᱫᱟ ᱨᱤᱱ ᱥᱤᱥᱩ ᱢᱚᱝᱜᱚᱞ ᱥᱚᱢᱤᱛᱤ ᱨᱤᱱ ᱚᱫᱷᱤᱠᱟᱨᱤ ᱠᱚᱠᱚ ᱥᱮᱴᱮᱨ ᱞᱮᱱᱟ ᱟᱨ ᱩᱱᱠᱩ ᱜᱤᱫᱟᱹᱨ ᱠᱚ ᱤᱫᱤ ᱟᱠᱟᱫ ᱠᱚᱣᱟ᱾ ᱫᱮᱞᱟ ᱵᱚᱱ ᱱᱚᱣᱟ ᱠᱚ ᱤᱫᱤ ᱠᱟᱛᱮᱫ ᱟᱵᱚ ᱥᱟᱞᱟᱜ ᱨᱤᱯᱳᱨᱴᱚᱨ ᱡᱚᱜᱽᱫᱤᱥ ᱢᱩᱨᱢᱩ ᱯᱷᱳᱱ ᱞᱟᱭᱤᱱ ᱨᱮ ᱢᱮᱱᱟᱜ ᱟᱠᱟᱫ ᱠᱤᱱᱟ, ᱪᱮᱫ ᱠᱤᱱ ᱢᱮᱱᱮᱜᱼᱟ ᱟᱸᱡᱚᱢ ᱟᱵᱚ᱾ ᱡᱚᱜᱽᱫᱤᱥ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱹᱰᱤ ᱟᱹᱰᱤ ᱥᱟᱭ ᱥᱟᱭ ᱡᱚᱦᱟᱨ᱾ ᱢᱟᱨᱟᱝ ᱵᱩᱨᱩ ᱫᱟᱭᱟᱛᱮ ᱱᱟᱯᱟᱭ ᱜᱮ ᱯᱟᱞᱮ ᱢᱮᱱᱟᱜ ᱵᱤᱱᱟ? ᱦᱮᱸ, ᱟᱹᱰᱤ ᱱᱟᱯᱟᱭ ᱜᱮ᱾ ᱟᱪᱪᱷᱟ, ᱢᱮᱱᱮᱜᱼᱟ ᱞᱤᱧ, ᱩᱱᱠᱩ ᱜᱤᱫᱟᱹᱨᱟᱜ ᱪᱮᱫ ᱞᱮᱠᱟ ᱥᱛᱷᱤᱛᱤ? ᱦᱚᱞᱟ ᱠᱚ ᱦᱮᱡ ᱞᱮᱱᱟ ᱥᱤᱥᱩ ᱢᱚᱝᱜᱚᱞ ᱥᱚᱢᱤᱛᱤ ᱨᱤᱱ ᱚᱫᱷᱤᱠᱟᱨᱤ, ᱩᱱᱠᱩ ᱠᱚ ᱨᱮᱥᱠᱤᱭᱩ ᱤᱫᱤ ᱠᱮᱫ ᱠᱚᱣᱟ᱾ ᱪᱮᱫ ᱞᱮᱠᱟ ᱱᱤᱛᱚᱝ ᱛᱟᱠᱚ ᱠᱷᱚᱵᱚᱨ, ᱪᱮᱫ ᱢᱮᱱᱟᱜᱼᱟ ᱩᱱᱠᱩᱣᱟᱜ? ᱧᱮᱞ ᱵᱤᱱ, ᱟᱹᱰᱤ ᱨᱟᱹᱥᱠᱟᱹ ᱠᱟᱛᱷᱟ᱾ ᱡᱚᱛᱚ ᱠᱷᱚᱱ ᱫᱚ ᱯᱟᱞᱮ ᱤᱧ ᱜᱤᱧ ᱨᱟᱹᱥᱠᱟᱹᱜ ᱠᱟᱱᱟ, ᱤᱧ ᱜᱮ ᱨᱟᱹᱥᱠᱟᱹᱧ ᱵᱩᱡᱷᱟᱹᱣᱮᱭᱟ᱾ ᱩᱱᱠᱩ ᱜᱤᱫᱽᱨᱟᱹ ᱴᱷᱮᱱ ᱞᱤᱧ ᱥᱮᱴᱮᱨᱮᱱᱟ᱾ ᱡᱟᱦᱟᱸ ᱛᱤᱥ ᱜᱮ ᱟᱵᱚ ᱢᱟ ᱜᱤᱫᱽᱨᱟᱹ ᱢᱮᱫᱦᱟ ᱵᱚᱱ ᱧᱮᱞ ᱞᱮᱠᱷᱟᱱ ᱨᱟᱜ ᱜᱮᱢ ᱟᱹᱭᱠᱟᱹᱣᱟ᱾ ᱛᱮᱦᱮᱧ ᱫᱚ ᱡᱮᱛᱮ ᱵᱮᱲᱮ ᱚᱱᱟ ᱠᱷᱚᱵᱚᱨᱤᱧ ᱟᱸᱡᱚᱢ ᱠᱮᱜᱼᱟ, ᱯᱷᱳᱱ ᱠᱮᱫ, ᱥᱤᱥᱩ ᱵᱤᱠᱟᱥ ᱢᱚᱝᱜᱚᱞ ᱴᱷᱮᱱᱤᱧ ᱯᱷᱳᱱ ᱞᱟᱜᱼᱟ, ᱢᱮᱱᱟᱜ ᱠᱚ, ᱦᱳᱭ, ᱥᱮᱴᱮᱨ ᱠᱮᱜᱼᱟ ᱞᱮ, ᱥᱮᱴᱮᱨ ᱠᱮᱫ ᱠᱚᱣᱟᱞᱮ᱾ ᱟᱹᱰᱤ ᱨᱟᱹᱥᱠᱟᱹ ᱠᱟᱛᱷᱟ, ᱟᱹᱰᱤ ᱡᱳᱨ ᱨᱟᱹᱥᱠᱟᱹᱧ ᱵᱩᱡᱷᱟᱹᱣᱮᱫᱼᱟ ᱢᱚᱱᱮᱛᱮ᱾ ᱟᱫᱚ ᱱᱚᱝᱠᱟᱱ ᱜᱮᱭᱟ, ᱪᱷᱩᱴᱟᱹᱣ ᱟᱠᱟᱱ ᱜᱮᱵᱚᱱ ᱩᱱᱠᱩ᱾ ᱟᱪᱪᱷᱟ, ᱟᱨ ᱢᱤᱫ ᱠᱩᱠᱞᱤ ᱱᱚᱣᱟ ᱛᱮᱞᱤᱧ ᱛᱟᱦᱮᱱᱟ, ᱩᱱᱠᱩ ᱜᱤᱫᱟᱹᱨ ᱡᱩᱫᱤ ᱠᱚ ᱨᱮᱥᱠᱤᱭᱩ ᱠᱮᱫ ᱠᱚᱣᱟ, ᱱᱚᱣᱟ ᱢᱟ ᱱᱟᱯᱟᱭ ᱠᱟᱛᱷᱟ ᱜᱮ᱾ ᱟᱪᱪᱷᱟ, ᱱᱚᱝᱠᱟᱱ ᱱᱤᱭᱩᱡᱽ ᱠᱚ ᱟᱨ ᱟᱹᱵᱤᱱ ᱚᱸᱰᱮ ᱥᱮᱱ ᱠᱟᱛᱮ ᱚᱠᱟ ᱞᱮᱠᱟᱨᱮ ᱩᱱᱟᱹᱜ ᱞᱚᱜᱚᱱ ᱵᱤᱱ ᱧᱟᱢ ᱜᱚᱫᱮᱭᱟ ᱟᱨ ᱩᱱᱠᱩ ᱜᱤᱫᱟᱹᱨ ᱥᱟᱞᱟᱜ ᱚᱠᱟ ᱞᱮᱠᱟᱨᱮ ᱵᱤᱱ ᱢᱮᱥᱟᱜ ᱠᱟᱱᱟ ᱩᱱᱟᱹᱜ ᱞᱚᱜᱚᱱ? ᱟᱹᱰᱤ ᱵᱷᱟᱹᱜᱤ ᱠᱩᱠᱞᱤ ᱵᱤᱱ ᱫᱚᱦᱚ ᱠᱮᱜᱼᱟ᱾ ᱧᱮᱞ ᱵᱤᱱ, ᱡᱟᱦᱟᱸ ᱨᱮᱜᱮ ᱞᱤᱧ ᱥᱮᱴᱮᱨᱚᱜ, ᱡᱟᱦᱟᱸ ᱪᱟᱞᱟᱜ, ᱤᱧ ᱴᱷᱮᱱ ᱢᱤᱫᱴᱟᱝ ᱵᱤᱥᱠᱩᱴ ᱯᱚᱠᱮᱴ ᱛᱟᱦᱮᱱᱟ, ᱮᱠ ᱨᱮ ᱛᱤᱧ᱾ ᱫᱩᱭ ᱨᱮ, ᱡᱟᱦᱟᱸᱭ ᱜᱤᱫᱽᱨᱟᱹ ᱜᱮ ᱤᱧ ᱫᱚ ᱢᱟᱢᱚ ᱢᱮᱱᱛᱮᱧ ᱯᱚᱨᱤᱪᱚᱭᱤᱧ ᱞᱟᱹᱭ ᱟᱠᱚ ᱛᱟᱦᱮᱸᱫ᱾ ᱟᱹᱞᱤᱧ ᱫᱩᱜᱽᱫᱟᱹ ᱞᱤᱧ ᱪᱟᱞᱟᱣ ᱞᱮᱱᱟ, ᱩᱱᱠᱩ ᱜᱤᱫᱽᱨᱟᱹ ᱦᱚᱸᱧ ᱢᱮᱛᱟ ᱠᱚ ᱠᱟᱱ ᱛᱟᱦᱮᱸᱫ, ᱤᱧ ᱫᱚ ᱢᱟᱢᱚ ᱠᱟᱹᱱᱟᱹᱧ᱾ ᱱᱚᱰᱮ ᱪᱟᱹᱱᱫᱤ ᱠᱷᱚᱢᱚᱱᱤᱧ ᱪᱟᱞᱟᱣ ᱞᱮᱱᱟ, ᱩᱱᱠᱩ ᱜᱤᱫᱽᱨᱟᱹᱧ ᱢᱮᱛᱟᱣ ᱠᱟᱱᱟ, ᱤᱧ ᱢᱟᱢᱚ ᱠᱟᱹᱱᱟᱹᱧ᱾ ᱟᱨ ᱱᱚᱰᱮ ᱦᱚᱸ ᱨᱟᱱᱤ ᱯᱩᱠᱷᱨᱤ ᱡᱟᱦᱟᱸᱭ ᱩᱱᱠᱩ ᱠᱨᱩᱯᱟ ᱥᱤᱝ ᱨᱮᱱ ᱜᱤᱫᱽᱨᱟᱹ, ᱴᱩᱣᱟᱹᱨ ᱜᱤᱫᱽᱨᱟᱹ, ᱩᱱᱠᱩ ᱜᱤᱫᱽᱨᱟᱹ ᱦᱚᱸᱧ ᱢᱮᱛᱟ ᱠᱚ ᱠᱟᱱ ᱛᱟᱦᱮᱸᱫ, ᱤᱧ ᱫᱚ ᱢᱟᱢᱚ ᱠᱟᱹᱱᱟᱹᱧ᱾ ᱱᱚᱜᱼᱚ ᱱᱚᱣᱟ ᱢᱟᱢᱚ ᱥᱟᱹᱜᱟᱹᱭ ᱛᱮ ᱡᱷᱚᱛᱚ ᱜᱤᱫᱽᱨᱟᱹ ᱴᱷᱮᱱ ᱟᱹᱰᱤ ᱞᱚᱜᱚᱱ ᱠᱚ ᱟᱯᱱᱟᱨᱚᱜ ᱠᱟᱱᱟ᱾ ᱛᱟᱯᱚᱨᱮ ᱵᱤᱥᱠᱩᱴ ᱡᱚᱛᱚ ᱦᱚᱲᱤᱧ ᱦᱟᱹᱴᱤᱧ ᱢᱟᱲᱟᱝ ᱟᱠᱚᱣᱟ, ᱨᱚᱯᱚᱲ ᱟᱠᱚ, ᱟᱠᱚ ᱥᱟᱞᱟᱜ ᱠᱷᱩᱵ ᱠᱚᱢ ᱥᱚᱢᱚᱭ ᱵᱷᱤᱛᱤᱨ ᱨᱮ ᱯᱮᱲᱟ, ᱱᱚᱣᱟ ᱫᱚ ᱵᱟᱹᱵᱩ ᱟᱹᱰᱤ ᱠᱚᱥᱴᱚ᱾ ᱜᱤᱫᱽᱨᱟᱹ ᱥᱟᱞᱟᱜ ᱮᱢ ᱯᱮᱲᱟᱜᱼᱟ, ᱴᱚᱞᱟ ᱦᱚᱲ ᱥᱟᱞᱟᱜ ᱮᱢ ᱯᱮᱲᱟᱜᱼᱟ, ᱟᱹᱰᱤ ᱠᱚᱢ ᱥᱚᱢᱚᱭ ᱵᱷᱤᱛᱨᱤ ᱨᱮ ᱱᱤᱭᱩᱡᱽ ᱠᱚᱵᱷᱚᱨ᱾ ᱟᱨ ᱵᱟᱠᱷᱟᱱ ᱟᱹᱵᱤᱱ ᱥᱟᱞᱟᱜ ᱨᱚᱲ ᱦᱚᱸ ᱵᱟᱠᱚ ᱨᱚᱲᱟ, ᱵᱚᱛᱚᱨᱚᱜᱼᱟ ᱠᱚ, ᱢᱤᱰᱤᱭᱟ ᱵᱟᱞᱟ ᱠᱟᱱᱟᱭ, ᱯᱷᱳᱴᱳᱭᱮᱫ ᱞᱮᱭᱟᱭ, ᱪᱮᱫ ᱮ ᱪᱤᱠᱟᱹ ᱞᱮᱭᱟ, ᱟᱹᱰᱤ ᱡᱳᱨ ᱠᱚ ᱵᱚᱛᱚᱨᱚᱜᱼᱟ᱾ ᱢᱟᱢᱚ ᱢᱟᱢᱤ, ᱧᱮᱞ ᱵᱤᱱ ᱱᱚᱣᱟ ᱠᱮᱥ ᱨᱮ ᱡᱮᱛᱮ ᱵᱮᱲᱮ ᱦᱟᱲᱟᱢ ᱵᱩᱲᱦᱤ ᱫᱟᱨᱮ ᱵᱩᱴᱟᱹ ᱨᱮᱠᱤᱱ ᱛᱟᱦᱮᱸ ᱠᱟᱱᱟ, ᱚᱱᱟ ᱦᱚᱸ ᱱᱤᱭᱩᱡᱽ ᱞᱮᱱ ᱜᱮᱭᱟ᱾ ᱩᱱᱠᱤᱱ ᱦᱟᱲᱟᱢ ᱵᱩᱲᱦᱤ ᱥᱮᱴᱮᱨ ᱠᱟᱛᱮ ᱯᱨᱚᱛᱷᱚᱢᱤᱧ ᱢᱟᱢᱚ ᱟᱫᱮ ᱛᱟᱦᱮᱸᱫ ᱩᱱᱤ ᱦᱟᱲᱟᱢ, ᱢᱮᱛᱟᱭ ᱠᱟᱹᱱᱟᱹᱧ, "ᱢᱟᱢᱚ, ᱪᱮᱫ ᱞᱮᱠᱟ ᱦᱟᱺᱰᱤ ᱧᱟᱢᱚᱜᱼᱟ?" ᱚᱱᱠᱟᱧ ᱠᱩᱞᱤᱭᱮ ᱠᱟᱱᱟ᱾ ᱩᱱᱤ ᱦᱟᱲᱟᱢ ᱫᱚ ᱮᱠᱫᱚᱢ ᱡᱮ ᱦᱟᱲᱟᱢ ᱦᱚᱲ ᱠᱟᱱᱟᱭ ᱥᱮ, ᱡᱮᱛᱮ ᱵᱮᱲᱮ ᱢᱟᱢᱚᱣᱟᱜ ᱫᱮᱭᱟᱹᱧ ᱟᱡ, ᱱᱩᱠᱩ ᱜᱤᱫᱽᱨᱟᱹ ᱫᱚ ᱤᱧ ᱢᱟᱢᱚᱧ ᱫᱚᱥᱚᱜ ᱛᱟᱦᱮᱸᱫ, ᱩᱱᱠᱤᱱ ᱦᱟᱲᱟᱢ ᱵᱩᱲᱦᱤ ᱫᱚ ᱟᱡ ᱤᱧ ᱢᱟᱢᱚᱣᱟᱜ ᱫᱮᱭᱟ ᱡᱮᱛᱮ ᱵᱮᱲᱮ, ᱩᱱᱤ ᱮᱠᱫᱚᱢ ᱨᱤᱠᱤᱴ ᱮ ᱥᱟᱵ ᱠᱮᱜᱼᱟ, ᱢᱮᱱᱟ, "ᱪᱮᱫ ᱞᱮᱠᱟᱨᱮᱢ ᱢᱟᱢᱚ ᱟᱹᱫᱤᱧᱟ?" ᱟᱹᱰᱤ ᱢᱩᱥᱠᱤᱞ ᱠᱟᱛᱷᱟ, ᱛᱷᱤᱨ ᱮᱱᱟᱹᱧ ᱟᱹᱰᱤ ᱜᱷᱟᱹᱲᱤᱡ᱾ ᱛᱷᱤᱨ ᱠᱟᱛᱮ ᱨᱚᱯᱚᱲ ᱥᱩᱯᱡᱟᱹᱣ ᱮᱱᱟᱹᱧ, ᱞᱟᱹᱭᱟᱫ ᱫᱮᱭᱟᱹᱧ ᱥᱚᱛᱚ ᱠᱟᱛᱷᱟ, ᱢᱮᱛᱟᱭ ᱠᱟᱹᱱᱟᱹᱧ ᱢᱤᱫᱴᱟᱝ ᱥᱟᱹᱜᱟᱹᱭ᱾ ᱛᱟᱯᱚᱨᱮ ᱡᱟᱦᱟᱸ ᱟᱹᱛᱩ ᱜᱮᱞᱤᱧ ᱪᱟᱞᱟᱜ, ᱡᱟᱦᱟᱸᱭ ᱵᱟᱹᱦᱩ ᱠᱩᱲᱤᱭᱮᱱᱮ, ᱵᱩᱰᱷᱤ ᱮᱨᱟᱭᱮᱱᱮ, ᱟᱭᱳ ᱥᱟᱹᱜᱟᱹᱭ ᱵᱟᱫ ᱫᱚ ᱚᱠᱚᱭ ᱦᱚᱸ ᱵᱟᱹᱞᱤᱧ ᱦᱚᱦᱚ ᱟᱠᱚᱣᱟ, ᱟᱹᱭ ᱢᱮᱱᱛᱮ ᱚᱠᱚᱭ ᱦᱚᱸ ᱵᱟᱹᱞᱤᱧ ᱦᱚᱦᱚ ᱟᱠᱚᱣᱟ᱾ ᱛᱟᱨ ᱢᱟᱱᱮ ᱢᱚᱪᱟ ᱠᱷᱚᱱ ᱠᱟᱹᱠᱤ ᱨᱮᱦᱚᱸ, ᱦᱟᱛᱚᱢ ᱨᱮᱦᱚᱸ, ᱵᱟᱠᱷᱟᱱ ᱫᱚ ᱢᱟᱢᱚ ᱨᱮᱦᱚᱸ, ᱫᱟᱫᱟ ᱨᱮᱦᱚᱸ, ᱛᱮᱧᱟᱝ ᱨᱮᱦᱚᱸ, ᱦᱤᱞᱤ ᱨᱮᱦᱚᱸ, ᱥᱟᱹᱜᱟᱹᱭ ᱠᱟᱛᱮ ᱜᱮ ᱚᱱᱟ ᱴᱚᱞᱟ ᱨᱮ ᱠᱷᱩᱵ ᱠᱚᱢ ᱥᱚᱢᱚᱭ ᱵᱷᱤᱛᱨᱤ ᱨᱮ ᱠᱮᱯᱪᱟᱨ ᱦᱩᱭᱩᱜᱼᱟ᱾ ᱪᱮᱫᱟᱜ ᱥᱮ ᱥᱟᱺᱜᱤᱧ ᱠᱷᱚᱱᱮᱢ ᱪᱟᱞᱟᱣ ᱠᱚᱜᱼᱟ, ᱩᱱᱠᱩᱢ ᱯᱮᱲᱟ ᱠᱚᱣᱟ, ᱨᱤᱯᱳᱨᱴ ᱮᱢ ᱤᱫᱤᱭᱟ, ᱱᱚᱜᱼᱚ ᱱᱚᱣᱟ ᱴᱨᱤᱠ ᱞᱤᱧ ᱵᱮᱵᱚᱦᱟᱨᱟ᱾ ᱟᱪᱪᱷᱟ, ᱜᱚᱝᱠᱮ᱾ ᱟᱨ ᱢᱤᱫ ᱠᱟᱛᱷᱟ ᱵᱟᱲᱟᱭ ᱥᱟᱱᱟ ᱞᱤᱧᱟ, ᱱᱩᱠᱩ ᱜᱤᱫᱟᱹᱨ ᱵᱟᱨᱮ ᱛᱮᱜᱮ, ᱱᱩᱠᱩ ᱜᱤᱫᱟᱹᱨ ᱱᱤᱛᱚᱝ ᱦᱚᱞᱟ ᱠᱚ ᱤᱫᱤ ᱠᱮᱫ ᱠᱚᱣᱟ᱾ ᱦᱮᱸ᱾ ᱟᱨ ᱩᱱᱠᱩ ᱛᱤᱥ ᱮᱱᱟᱝ ᱠᱚ ᱦᱮᱡ ᱨᱩᱣᱟᱹᱲᱚᱜᱼᱟ ᱪᱮ ᱪᱮᱫ ᱞᱮᱠᱟ ᱩᱱᱠᱩ? ᱧᱮᱞ ᱵᱤᱱ, ᱩᱱᱠᱩ ᱢᱤᱫᱴᱟᱝ ᱜᱤᱫᱽᱨᱟᱹ ᱟᱡ ᱮ ᱯᱟᱠᱚᱲᱚᱜ ᱞᱟᱹᱜᱤᱫ ᱫᱚ 18 ᱵᱚᱨᱥᱚ ᱵᱚᱭᱚᱥ ᱛᱟᱭ ᱫᱚᱨᱠᱟᱨ᱾ ᱦᱮᱸ, ᱚᱲᱟᱜ ᱨᱮ ᱦᱮᱡ ᱠᱟᱛᱮ ᱪᱮᱫ ᱠᱚ ᱪᱤᱠᱟᱹᱭᱟ? ᱧᱮᱞ ᱧᱮᱯᱮᱞ ᱡᱚᱛᱚᱣᱟᱜ ᱦᱩᱭᱩᱜᱼᱟ, ᱮᱢᱟᱱᱚᱜᱼᱟ, ᱪᱟᱞᱟᱣ ᱫᱟᱲᱮᱭᱟᱜᱼᱟ ᱠᱚ ᱜᱟᱨᱰᱤᱭᱟᱱ, ᱧᱮᱞ ᱫᱟᱲᱮᱭᱟᱜᱼᱟ ᱠᱚ ᱟᱠᱚ, ᱮᱠᱫᱚᱢ 18 ᱵᱚᱨᱥᱚ ᱯᱩᱨᱟᱹᱜᱼᱟ, ᱟᱠᱚᱣᱟᱜ ᱢᱤᱫᱴᱟᱝ ᱵᱚᱦᱚᱜ ᱨᱮ ᱡᱟᱦᱟᱸ ᱜᱮ ᱵᱩᱫᱷᱤ ᱦᱤᱡᱩᱜᱼᱟ, 18 ᱵᱚᱨᱥᱚ ᱫᱚ ᱵᱚᱭᱚᱥ ᱦᱩᱭᱩᱜᱼᱟ᱾ 18 ᱵᱚᱨᱥᱚ ᱵᱷᱳᱨ ᱫᱚ ᱥᱚᱨᱠᱟᱨᱮ ᱛᱚᱫᱟᱨᱚᱠ ᱨᱮ ᱫᱚᱦᱚ ᱠᱚᱣᱟᱭ, ᱡᱚᱛᱚᱱ, ᱨᱩᱣᱟᱹ ᱦᱟᱹᱥᱩ ᱠᱷᱚᱱ ᱵᱷᱚᱞᱚ ᱢᱚᱱᱫᱚ ᱮᱱᱛᱮᱱ ᱡᱚᱛᱚᱣᱟᱜ ᱮ ᱵᱩᱡᱷᱟᱹᱣᱟ, ᱥᱚᱨᱠᱟᱨ ᱦᱟᱛᱟᱣ ᱠᱚᱣᱟ᱾ ᱱᱚᱝᱠᱟ ᱪᱮ ᱚᱞᱚᱜ ᱯᱟᱲᱦᱟᱣ ᱠᱚᱦᱚᱸᱭ ᱵᱩᱡᱷᱟᱹᱣᱟ? ᱡᱚᱛᱚᱣᱟᱜ, ᱚᱞᱚᱜ ᱯᱟᱲᱦᱟᱣ ᱠᱷᱟᱹᱛᱤᱨ ᱜᱮ ᱤᱫᱤ ᱢᱟ, ᱚᱸᱰᱮ ᱫᱚ ᱠᱷᱟᱹᱞᱤ ᱟᱹᱥᱩᱞ ᱫᱚ ᱵᱟᱝᱟ, ᱚᱞ ᱯᱟᱲᱦᱟᱣ ᱦᱚᱪᱚ ᱠᱚᱣᱟᱭ᱾ ᱩᱱᱤᱭᱟᱜ ᱞᱚᱠᱠᱷᱚ ᱛᱟᱭ ᱟᱡ ᱚᱞ ᱯᱟᱲᱦᱟᱣ ᱦᱚᱪᱚ ᱠᱚᱣᱟ 18 ᱵᱚᱨᱥᱚ ᱵᱷᱳᱨ ᱫᱚ ᱟᱡ, ᱛᱟᱯᱚᱨᱮ ᱜᱤᱫᱽᱨᱟᱹᱣᱟᱜ ᱤᱪᱪᱷᱟᱹ ᱪᱮᱫ ᱞᱮᱠᱟᱱ ᱛᱟᱦᱮᱱ ᱠᱟᱱᱟ, 18 ᱵᱚᱨᱥᱚ ᱯᱚᱨᱮ ᱠᱚ ᱠᱩᱞᱤ ᱠᱚᱣᱟ, ᱚᱲᱟᱜ ᱮ ᱨᱩᱣᱟᱹᱲᱟ, ᱚᱞᱚᱜ ᱮ ᱵᱷᱟᱜᱟᱜᱼᱟ, ᱵᱟᱠᱷᱟᱱ ᱮ ᱚᱞᱚᱜᱼᱟ᱾ ᱱᱚᱣᱟ ᱥᱚᱨᱠᱟᱨᱟᱜ ᱥᱤᱥᱴᱮᱢ ᱫᱚ᱾ ᱟᱪᱪᱷᱟ, ᱢᱮᱱᱮᱫᱼᱟ ᱞᱤᱧ, ᱱᱚᱝᱠᱟᱱ ᱡᱚ ᱠᱷᱚᱵᱚᱨ ᱵᱟᱨ ᱵᱟᱨ ᱥᱟᱢᱟᱝ ᱛᱮ ᱦᱤᱡᱩᱜ ᱠᱟᱱᱟ, ᱢᱟᱱᱮ ᱪᱮᱫ ᱨᱤᱡᱤᱱ ᱱᱚᱝᱠᱟ ᱟᱹᱰᱤᱜᱟᱱ ᱠᱷᱚᱵᱚᱨ, ᱡᱩᱫᱤ ᱟᱵᱚ ᱯᱟᱱᱛᱮᱭᱟ, ᱟᱹᱰᱤᱜᱟᱱ ᱱᱚᱝᱠᱟᱱᱟᱜ ᱢᱮᱱᱟᱜᱼᱟ ᱠᱷᱚᱵᱚᱨ, ᱪᱮᱫ ᱱᱚᱝᱠᱟ ᱢᱟᱱᱮ ᱨᱤᱡᱤᱱ ᱛᱟᱦᱮᱱ ᱠᱟᱱᱟ ᱫᱚ ᱱᱚᱝᱠᱟᱱ ᱚᱵᱚᱥᱛᱷᱟ ᱨᱮ ᱟᱵᱚ ᱦᱚᱲ ᱠᱚ ᱥᱮᱴᱮᱨᱚᱜ ᱠᱟᱱᱟ? ᱚᱵᱚᱥᱛᱷᱟ ᱢᱤᱫᱴᱟᱝ ᱦᱩᱭᱩᱜ ᱠᱟᱱᱟ, ᱛᱤᱱᱟᱹᱜ ᱜᱟᱱ ᱟᱵᱚ ᱧᱮᱞ ᱵᱤᱱ, ᱢᱩᱠᱠᱷᱚ ᱠᱟᱛᱷᱟ ᱦᱩᱭᱩᱜ ᱠᱟᱱᱟ, ᱟᱭᱳ ᱵᱟᱵᱟ ᱪᱟᱸᱫᱚ ᱵᱚᱸᱜᱟ ᱢᱟᱭ ᱫᱟᱱᱟᱝ ᱮᱫ ᱠᱚᱣᱟ, ᱪᱮᱫ ᱞᱮᱠᱟ ᱠᱷᱟᱹᱛᱤᱨ ᱩᱱᱠᱩ ᱢᱟ ᱵᱟᱹᱞᱤᱧ ᱫᱚᱥ ᱫᱟᱲᱮᱭᱟᱠᱚᱣᱟ, ᱚᱠᱟ ᱞᱮᱠᱟ ᱠᱷᱟᱹᱛᱤᱨ ᱩᱱᱟᱹᱜ ᱠᱚᱢ ᱵᱚᱭᱚᱥ ᱨᱮᱠᱚ ᱵᱚᱸᱜᱟ ᱛᱟᱞᱟᱜ ᱠᱟᱱᱟ, ᱚᱱᱟ ᱞᱟᱹᱭ ᱢᱟ ᱵᱟᱭ ᱜᱟᱱᱚᱜᱼᱟ᱾ ᱠᱤᱱᱛᱩ ᱢᱤᱫᱴᱤᱡ ᱡᱤᱱᱤᱥ ᱦᱩᱭᱩᱜ ᱠᱟᱱᱟ, ᱚᱱᱟ ᱟᱹᱛᱩ ᱫᱤᱥᱚᱢ ᱨᱤᱱ ᱡᱟᱦᱟᱸ ᱜᱮ ᱵᱩᱫᱽᱫᱷᱤᱡᱤᱵᱤ ᱠᱚ ᱢᱮᱱᱟᱜ ᱠᱚ, ᱡᱟᱦᱟᱸ ᱜᱮ ᱥᱤᱠᱠᱷᱤᱛ ᱢᱤᱠᱠᱷᱤᱛ ᱦᱚᱲ ᱠᱚ ᱢᱮᱱᱟᱜ ᱠᱚ, ᱩᱱᱠᱩᱣᱟᱜ ᱩᱱᱠᱩ ᱜᱤᱫᱽᱨᱟᱹ ᱯᱨᱚᱛᱤ ᱪᱮᱫ ᱦᱚᱸ ᱵᱟᱝ, ᱫᱚᱨᱚᱫ ᱵᱟᱝ ᱛᱟᱦᱮᱸ ᱠᱟᱱᱟ᱾ ᱢᱤᱫᱴᱤᱡ ᱥᱚᱨᱯᱚᱸᱪ ᱡᱩᱫᱤ ᱤᱪᱪᱷᱟᱹ ᱠᱮᱭᱟᱭ, ᱩᱱᱠᱩ ᱜᱤᱫᱽᱨᱟᱹ ᱫᱚ ᱟᱹᱞᱤᱧ ᱵᱟᱹᱞᱤᱧ ᱧᱟᱢ ᱠᱮᱠᱚᱣᱟ ᱧᱟᱢ ᱦᱚᱸ᱾ ᱟᱡᱟᱜ ᱯᱚᱧᱪᱟᱭᱮᱛ ᱨᱮ, ᱟᱡᱟᱜ ᱣᱟᱨᱰ ᱨᱮ ᱱᱚᱝᱠᱟᱱ ᱜᱤᱫᱽᱨᱟᱹ ᱢᱮᱱᱟᱜ ᱠᱚᱣᱟ, ᱟᱡᱟᱜ ᱤᱪᱪᱷᱟᱹ ᱛᱟᱦᱮᱱᱟ, ᱟᱡ ᱮ ᱥᱚᱨᱯᱚᱸᱪ ᱯᱨᱟᱭ ᱫᱚᱥᱠᱚᱛ ᱞᱮᱠᱷᱟᱱ ᱜᱮ ᱡᱟᱦᱟᱸᱭ ᱥᱠᱩᱞ ᱨᱮ ᱠᱚ ᱤᱫᱤ ᱫᱟᱲᱮᱭᱟᱠᱚᱣᱟ᱾ ᱥᱚᱨᱯᱚᱸᱪ ᱮ ᱚᱞ ᱠᱮᱫ ᱠᱷᱟᱱ ᱜᱮ ᱩᱱᱠᱩ ᱢᱚᱬᱮ ᱜᱚᱴᱟᱝ ᱜᱤᱫᱽᱨᱟᱹ ᱛᱷᱚᱭ ᱛᱟᱦᱮᱱᱚᱜᱼᱟ ᱠᱚ, ᱡᱟᱦᱟᱸ ᱫᱤᱥᱚᱢ ᱨᱮᱜᱮ ᱥᱚᱨᱯᱚᱸᱪᱟᱜ ᱤᱪᱪᱷᱟᱹ ᱥᱚᱠᱛᱤ ᱛᱟᱦᱮᱱ ᱫᱚᱨᱠᱟᱨ᱾ ᱱᱚᱜᱼᱚ ᱱᱚᱣᱟ ᱠᱟᱱᱟ ᱢᱩᱠᱠᱷᱚ ᱠᱟᱨᱚᱱ ᱫᱚ᱾ ᱵᱚᱸᱜᱟ ᱢᱟᱠᱚ ᱵᱚᱸᱜᱟ ᱛᱟᱞᱟᱜ ᱠᱟᱱᱟ, ᱚᱠᱟ ᱞᱮᱠᱟ ᱨᱮᱠᱚ ᱵᱚᱸᱜᱟ ᱛᱟᱞᱟᱜ ᱠᱟᱱᱟ ᱟᱭᱳ ᱵᱟᱵᱟ, ᱚᱠᱚᱭ ᱠᱚ ᱡᱟᱶᱟᱭᱚᱜ ᱠᱟᱱᱟ, ᱡᱟᱶᱟᱭᱚᱜ ᱦᱚᱸ ᱤᱧ ᱫᱚ ᱵᱟᱹᱧ ᱫᱩᱥᱤᱭᱮᱫ ᱠᱚᱣᱟ, ᱡᱟᱶᱟᱭ ᱨᱟᱺᱰᱤᱭᱮᱱᱟᱭ, ᱢᱤᱫ ᱦᱚᱲᱮ ᱡᱟᱶᱟᱭᱮᱱᱟ, ᱡᱟᱶᱟᱭᱮᱱᱟ, ᱚᱱᱟ ᱢᱟ ᱵᱟᱝ, ᱠᱤᱱᱛᱩ ᱡᱟᱦᱟᱸ ᱜᱮ ᱵᱟᱫ ᱵᱟᱹᱠᱤ ᱥᱤᱠᱠᱷᱤᱛ ᱦᱚᱲ ᱠᱟᱱᱟ ᱯᱮ, ᱟᱹᱛᱩ ᱫᱤᱥᱚᱢ ᱨᱮ ᱢᱮᱱᱟᱜ ᱯᱮᱭᱟ, ᱱᱟᱥᱮᱱᱟᱜ ᱴᱮᱨᱟ ᱢᱮᱫ ᱛᱮ ᱡᱩᱫᱤ ᱠᱚ ᱠᱚᱭᱚᱜ ᱟᱠᱚᱣᱟ, ᱱᱚᱣᱟ ᱫᱚ ᱥᱚᱢᱟᱫᱷᱟᱱ ᱫᱚ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱜᱚᱴᱟ ᱫᱤᱥᱚᱢ ᱜᱮ ᱦᱩᱭᱩᱜᱼᱟ᱾ ᱦᱮᱸ, ᱦᱮᱸ, ᱦᱩᱭᱩᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱹᱰᱤ ᱟᱹᱰᱤ ᱥᱟᱨᱦᱟᱣ᱾ ᱚᱱᱟᱜᱮ ᱫᱤᱥᱚᱢ ᱯᱮᱲᱟ ᱡᱚᱛᱚ ᱜᱤᱧ ᱢᱮᱛᱟ ᱠᱚᱣᱟ, ᱡᱚᱛᱚ ᱠᱷᱚᱱ ᱵᱟᱨ ᱵᱟᱨᱤᱧ ᱱᱮᱦᱚᱨ ᱟᱯᱮ ᱠᱟᱱᱟ, ᱟᱵᱚᱣᱟᱜ ᱫᱚ ᱢᱟᱲᱟᱝ ᱠᱷᱚᱱᱤᱧ ᱞᱟᱹᱭᱮᱫ ᱜᱮᱭᱟ, ᱯᱮᱯᱟᱨ ᱵᱟᱹᱱᱩᱜ, ᱴᱤᱵᱷᱤ ᱵᱟᱹᱱᱩᱜ, ᱠᱷᱚᱵᱚᱨ ᱢᱤᱰᱤᱭᱟ ᱵᱟᱹᱱᱩᱜ, ᱛᱚ ᱦᱚ ᱥᱟᱱᱛᱟᱲᱤ ᱱᱤᱭᱩᱡᱽ ᱡᱷᱚᱛᱚ ᱵᱚᱭᱦᱟ ᱜᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱧᱮᱞ ᱯᱮ ᱛᱟᱵᱚᱱ, ᱥᱮᱭᱟᱨ ᱯᱮ ᱛᱟᱵᱚᱱ᱾ ᱢᱤᱫ ᱵᱮᱲᱟ ᱡᱩᱫᱤ ᱧᱮᱞ ᱵᱟᱯᱮ ᱥᱚᱢᱚᱭᱚᱜᱼᱟ, ᱵᱷᱤᱰᱤᱭᱳ ᱪᱟᱹᱞᱩ ᱜᱤᱰᱤ ᱠᱟᱛᱮ ᱨᱮᱦᱚᱸ ᱫᱚᱦᱚ ᱠᱟᱜ ᱯᱮ᱾ ᱢᱤᱫᱴᱟᱝ ᱠᱩᱥᱪᱮᱱ ᱦᱮᱡ ᱞᱮᱱᱟ, ᱩᱱᱤ ᱯᱷᱳᱱ ᱟᱫᱤᱧ ᱛᱟᱦᱮᱱᱟ ᱟᱥᱟᱢ ᱠᱷᱚᱱ ᱢᱤᱫᱴᱟᱝ ᱠᱚᱲᱟ, ᱢᱤᱛᱟᱹᱧ ᱠᱟᱱᱟᱭ, "ᱵᱟᱹᱵᱩ, ᱱᱚᱣᱟ," ᱢᱮᱱᱟ, "ᱜᱚᱢᱠᱮ," ᱢᱮᱱᱟ, "ᱱᱚᱣᱟ ᱯᱷᱤᱞᱢ ᱫᱚ ᱚᱠᱟ ᱞᱮᱠᱟ ᱯᱮ ᱵᱮᱱᱟᱣ ᱟᱠᱟᱫᱼᱟ? ᱪᱮᱫ ᱞᱮᱠᱟ ᱨᱮᱯᱮ ᱵᱮᱱᱟᱣ ᱟᱠᱟᱫᱼᱟ?" ᱩᱱᱤ ᱫᱚ ᱵᱟᱭ ᱵᱟᱲᱟᱭᱟ ᱱᱚᱣᱟ ᱫᱚ ᱜᱷᱚᱴᱚᱱ ᱠᱟᱱᱟ ᱢᱮᱱᱛᱮ ᱫᱚ, ᱩᱱᱤ ᱫᱚ ᱵᱟᱲᱟᱭᱟ ᱯᱷᱤᱞᱢ ᱠᱟᱱᱟ ᱱᱚᱣᱟ ᱫᱚ, ᱟᱡ ᱫᱚ ᱯᱷᱤᱞᱢ᱾ ᱛᱚ ᱱᱚᱝᱠᱟ ᱦᱚᱸ ᱠᱩᱥᱪᱮᱱ ᱦᱤᱡᱩᱜ ᱠᱟᱱᱟ, ᱵᱟᱠᱚ ᱴᱷᱤᱠᱟᱹ ᱡᱚᱝ ᱠᱟᱱᱟ ᱱᱤᱭᱩᱡᱽ ᱪᱮᱫ ᱞᱮᱠᱟᱱᱟ᱾ ᱟᱨ ᱢᱤᱢᱤᱫᱴᱟᱝ ᱦᱚᱲ ᱢᱮᱱᱟᱜ ᱠᱚᱣᱟ, ᱚᱠᱟ ᱡᱟᱭᱜᱟ ᱨᱮ ᱦᱩᱭ ᱟᱠᱟᱱᱟ ᱜᱷᱚᱴᱚᱱ, ᱚᱱᱟ ᱪᱮᱫ ᱦᱚᱸ ᱵᱟᱠᱚ ᱴᱷᱤᱠᱟᱹ ᱠᱟᱜᱼᱟ᱾ ᱮᱠᱫᱚᱢ ᱢᱤᱫ ᱰᱚᱸᱰᱮᱠ ᱠᱚ ᱧᱮᱞ ᱠᱮᱜᱼᱟ, ᱢᱮᱱᱟ, "ᱚᱠᱟ ᱨᱮᱭᱟᱜ ᱠᱟᱱᱟ?" ᱟᱨᱮ ᱵᱷᱟᱹᱭ, ᱰᱤᱴᱮᱞ ᱮᱰᱨᱮᱥ ᱮᱢᱚᱜ ᱠᱟᱱᱟ, ᱰᱤᱴᱮᱞ ᱯᱷᱳᱱ ᱱᱚᱢᱵᱚᱨ ᱮᱢᱚᱜ ᱠᱟᱱᱟ, ᱚᱱᱟ ᱫᱚᱯᱮ ᱧᱮᱞ ᱪᱟᱵᱟᱭ ᱯᱮ ᱛᱟᱵᱚ᱾ ᱮᱱ ᱮᱱᱟᱝ ᱡᱷᱚᱛᱚ ᱦᱚᱲ ᱵᱚᱱ ᱵᱟᱧᱪᱟᱣᱟ᱾ ᱫᱤᱥᱚᱢ ᱯᱮᱲᱟ ᱱᱚᱣᱟ ᱜᱤᱧ ᱱᱮᱦᱚᱨ ᱠᱚᱣᱟ᱾ ᱟᱹᱰᱤ ᱟᱹᱰᱤ ᱥᱟᱨᱦᱟᱣ, ᱢᱟ ᱡᱚᱦᱟᱨ ᱜᱮ᱾ ᱢᱟ ᱡᱚᱦᱟᱨ, ᱡᱚᱦᱟᱨ᱾